ᱡᱟᱦᱟᱸ ᱵᱚᱱ ᱵᱟᱲᱟᱭᱟ ᱥᱮᱱᱴᱨᱟᱞ ᱜᱚᱵᱷᱢᱮᱱᱴ ᱡᱟᱦᱟᱸ ᱯᱚᱛᱚᱵ ᱠᱚᱭ ᱵᱮᱱᱟᱣᱟᱭ, ᱟᱨ ᱟᱵᱚ ᱡᱷᱟᱲᱠᱷᱚᱸᱰ ᱨᱮᱱᱟᱜ ᱫᱚ JCERT᱾ ᱟᱫᱚ ᱥᱮᱱᱴᱨᱟᱞ ᱜᱚᱵᱷᱢᱮᱱᱴ ᱫᱚ ᱟᱵᱚᱨᱮᱱ ᱡᱟᱦᱟᱸ ᱱᱤᱛᱚᱜ ᱵᱟᱞ ᱵᱟᱴᱤᱠᱟ ᱥᱮ ᱟᱸᱜᱚᱱᱵᱟᱲᱤ ᱨᱮᱱ ᱜᱤᱫᱽᱨᱟᱹ ᱠᱚ ᱵᱟᱠᱷᱨᱟ ᱫᱚ ᱚᱞ ᱪᱤᱠᱤ ᱛᱮ ᱯᱚᱛᱚᱵ ᱵᱮᱱᱟᱣ ᱠᱟᱱᱟ᱾ ᱫᱚᱥᱟᱨ ᱯᱚᱛᱚᱵ ᱦᱩᱭᱩᱜᱚᱜ ᱠᱟᱱᱟ, ᱱᱩᱠᱩ ᱟᱸᱜᱚᱱᱵᱟᱲᱤ ᱠᱚ ᱴᱤᱪᱟᱨ ᱵᱟᱠᱷᱨᱟ ᱦᱚᱸ ᱡᱟᱫᱩᱭ ᱯᱤᱴᱟᱨᱟ ᱧᱩᱛᱩᱢ ᱢᱮᱫᱛᱮ ᱩᱱᱠᱩ ᱜᱟᱭᱤᱰ ᱞᱟᱭᱤᱱ ᱵᱟᱠᱷᱨᱟ ᱦᱚᱸ ᱚᱞ ᱪᱤᱠᱤ ᱛᱮ ᱠᱤᱛᱟᱵ ᱵᱮᱱᱟᱣ ᱥᱟᱹᱛ ᱠᱟᱱᱟ᱾ ᱚᱱᱟ ᱥᱟᱶᱛᱮ ᱟᱨᱦᱚᱸ ᱱᱤᱛᱚᱜ ᱡᱟᱦᱟᱸ ᱢᱤᱫᱴᱮᱡ ᱮᱰᱟᱞᱴ ᱮᱰᱩᱠᱮᱥᱚᱱ ᱥᱮ ᱱᱩᱠᱩ 15 ᱵᱚᱪᱷᱚᱨ ᱯᱚᱨᱮ ᱵᱚᱭᱚᱥ ᱠᱚ ᱥᱤᱪᱪᱷᱟᱦᱟᱱ ᱠᱚ, ᱩᱱᱠᱩ ᱠᱚ ᱥᱮᱪᱮᱫ ᱠᱚ ᱞᱟᱜᱟᱫ ᱛᱮ ᱢᱤᱫᱴᱮᱡ ᱚᱱᱟ ᱩᱞᱞᱟᱥ ᱯᱨᱳᱜᱨᱟᱢ ᱪᱟᱞᱟᱜ ᱠᱟᱱᱟ᱾ ᱚᱱᱟ ᱩᱞᱞᱟᱥ ᱯᱚᱛᱚᱵ ᱦᱚᱸ ᱚᱞ ᱪᱤᱠᱤ ᱛᱮ ᱵᱮᱱᱟᱣ ᱥᱟᱹᱛ ᱟᱠᱟᱱᱟ᱾ ᱟᱨ ᱟᱹᱰᱤ ᱩᱥᱟᱹᱨᱟ ᱜᱮ ᱥᱮᱱᱴᱨᱟᱞ ᱜᱚᱵᱷᱢᱮᱱᱴ ᱠᱷᱚᱱᱟᱜ ᱱᱩᱠᱤᱱ ᱟᱵᱚᱨᱤᱱ ᱵᱷᱩᱵᱽᱱᱮᱥᱚᱨ ᱠᱤᱱ ᱥᱮᱴᱮᱨ ᱟᱠᱟᱱᱟ᱾ ᱚᱸᱰᱮ NEP 20 ᱨᱮᱱᱟᱜ NCF ᱢᱮᱱᱫᱚ ᱯᱟᱴᱷᱚᱪᱚᱨᱡᱟ ᱵᱮᱱᱟᱣ ᱞᱟᱜᱟᱫ, ᱯᱚᱛᱚᱵ ᱵᱮᱱᱟᱣ ᱞᱟᱜᱟᱫ ᱚᱱᱟ 21 ᱛᱟᱹᱨᱤᱠᱷ ᱠᱷᱚᱱ ᱜᱮ ᱱᱤᱭᱟᱹ ᱯᱟᱨᱚᱢᱮᱱ ᱪᱟᱸᱫᱚ ᱨᱮᱱᱟᱜ ᱵᱷᱩᱵᱽᱱᱮᱥᱚᱨ ᱨᱮ ᱚᱱᱟ ᱠᱟᱹᱢᱤ ᱥᱟᱹᱛ ᱟᱠᱟᱱᱟ᱾ ᱛᱚ 1 ᱠᱷᱚᱱᱟᱜ 12 ᱠᱞᱟᱥ ᱨᱮᱱᱟᱜ ᱥᱟᱱᱛᱟᱞᱤ ᱨᱮᱱᱟᱜ ᱚᱞ ᱪᱤᱠᱤ ᱛᱮᱜᱮ ᱠᱤᱛᱟᱵ ᱟᱹᱰᱤ ᱩᱥᱟᱹᱨᱟ ᱵᱮᱱᱟᱜ ᱞᱟᱜᱟᱱ ᱦᱟᱸᱜ᱾ ᱚᱱᱟ ᱥᱟᱶ ᱥᱟᱶᱛᱮ ᱟᱨᱚ ᱟᱵᱚᱨᱤᱱ ᱟᱭᱥᱚ ᱢᱟᱨᱛᱮ ᱥᱩᱛᱨᱮ ᱜᱚᱢᱠᱮ ᱛᱟᱹᱠᱤᱱ ᱠᱤᱱ ᱞᱟᱹᱭ ᱠᱮᱜᱼᱟ, ᱡᱟᱦᱟᱸ UG ᱢᱮᱱᱫᱚ ᱰᱤᱜᱽᱨᱤ ᱟᱨ PG ᱨᱮᱱᱟᱜ ᱥᱟᱱᱟᱢ, ᱪᱟᱦᱮ ᱟᱨᱴᱥ ᱦᱩᱭᱩᱜ, ᱥᱟᱭᱮᱱᱥ ᱦᱩᱭᱩᱜ, ᱠᱚᱢᱟᱨᱥ ᱦᱩᱭᱩᱜ, ᱥᱟᱶᱛᱮ ᱢᱮᱰᱤᱠᱮᱞ ᱦᱩᱭᱩᱜ, ᱤᱧᱡᱤᱱᱤᱭᱟᱨ ᱦᱩᱭᱩᱜ, ᱪᱟᱦᱮ LLB ᱦᱩᱭᱩᱜ, ᱥᱟᱱᱟᱢ ᱞᱮᱠᱟᱱᱟᱜ ᱯᱚᱛᱚᱵ, ᱚᱱᱟ ᱦᱚᱸ ᱚᱞᱪᱤᱠᱤ ᱛᱮ ᱚᱞ ᱨᱮᱱᱟᱜ, ᱚᱱᱟ ᱦᱚᱸ ᱢᱤᱫᱴᱟᱝ ᱥᱮᱱᱴᱨᱟᱞ ᱜᱚᱵᱷᱢᱮᱱᱴ ᱥᱮᱫ ᱠᱷᱚᱱᱟᱜ ᱚᱱᱟ ᱠᱟᱹᱢᱤ ᱦᱚᱨᱟ ᱮᱦᱚᱵ ᱟᱠᱟᱫᱼᱟᱭ᱾ ᱟᱨ ᱚᱱᱟ ᱫᱚ ᱡᱷᱟᱲᱠᱷᱚᱸᱰ ᱥᱚᱨᱠᱟᱨ ᱨᱮᱱᱟᱜ, ᱡᱷᱟᱲᱠᱷᱚᱸᱰ ᱨᱮᱱᱟᱜ ᱥᱮᱱᱴᱨᱟᱞ ᱤᱭᱩᱱᱤᱵᱷᱟᱨᱥᱤᱴᱤ ᱠᱷᱚᱱᱟᱜ ᱚᱱᱟ ᱠᱟᱹᱢᱤ ᱦᱚᱨᱟ ᱠᱚᱫᱚ ᱥᱟᱹᱛᱩᱜᱚᱜᱼᱟ᱾ ᱛᱚ ᱱᱚᱝᱠᱟᱱᱟᱜ ᱟᱹᱰᱤ ᱟᱭᱢᱟ ᱠᱟᱛᱷᱟ ᱠᱚᱜᱮ, ᱟᱨ ᱵᱟᱝ ᱡᱟᱹᱥᱛᱤ ᱠᱟᱛᱮ ᱟᱵᱚᱨᱮᱱ ᱢᱤᱫ ᱵᱟᱨ ᱟᱨ ᱯᱮᱲᱟ ᱠᱚ ᱦᱮᱱᱟᱜ ᱠᱚᱣᱟ, ᱩᱱᱠᱩᱣᱟᱜ ᱠᱟᱛᱷᱟ ᱠᱚᱵᱚᱱ ᱟᱸᱡᱚᱢᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱪᱚᱞᱚ, ᱴᱷᱤᱠ ᱜᱮᱭᱟ᱾ ᱢᱟ, ᱢᱟ᱾